ᱦᱮᱞᱳ ᱤᱭᱩᱴᱤᱭᱩᱵ ᱨᱮᱱ ᱥᱟᱱᱟᱢ ᱜᱟᱛᱮ ᱠᱚ, ᱚᱠᱟ ᱞᱮᱠᱟ ᱢᱮᱱᱟᱜ ᱵᱚᱱ ᱛᱟᱵᱚᱱᱟ? ᱢᱚᱱᱮ ᱦᱩᱭᱩᱜ ᱠᱟᱱᱟ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱛᱚ ᱛᱮᱦᱮᱧᱟᱜ ᱵᱷᱤᱰᱤᱭᱳ ᱮᱠᱫᱚᱢ 100% ᱵᱚᱦᱩᱛ ᱤᱱᱴᱟᱨᱮᱥᱴᱤᱝ ᱦᱩᱭᱩᱜ ᱞᱟᱹᱜᱤᱫᱚᱜ ᱠᱟᱱᱟ, ᱪᱮᱫᱟᱜ ᱥᱮ ᱛᱮᱦᱮᱧᱟᱜ ᱵᱷᱤᱰᱤᱭᱳ ᱢᱟᱫᱽᱫᱷᱚᱢ ᱛᱮ ᱟᱵᱚ ᱵᱚᱦᱩᱛ ᱢᱤᱫᱴᱟᱝ ᱜᱩᱨᱩᱛᱛᱚᱯᱩᱨᱱᱚ ᱡᱤᱱᱤᱥ ᱵᱚᱱ ᱵᱟᱲᱟᱭ ᱧᱟᱢᱟ, ᱡᱟᱦᱟᱸ ᱫᱚ ᱦᱚᱭᱛᱳ ᱵᱚᱦᱩᱛ ᱦᱚᱲ ᱵᱟᱵᱚᱱ ᱵᱟᱲᱟᱭᱟ᱾ ᱛᱚ ᱪᱤᱠᱟᱹ ᱠᱟᱛᱮ, ᱚᱱᱟᱜᱮ ᱛᱮᱦᱮᱧ ᱫᱚᱵᱚᱱ ᱵᱟᱲᱟᱭᱟ᱾ ᱛᱚ ᱟᱯᱮ ᱥᱟᱶᱛᱮ ᱤᱧ ᱜᱮ ᱢᱮᱱᱟᱧᱟ ᱵᱤᱫᱷᱟᱱ, ᱟᱨ ᱟᱯᱮ ᱯᱮ ᱧᱮᱞ ᱮᱫᱟ ᱵᱤᱥᱤ ᱵᱟᱥᱠᱮ ᱤᱭᱩᱴᱤᱭᱩᱵ ᱪᱮᱱᱮᱞ᱾ ᱛᱟᱦᱚᱞᱮ ᱫᱮᱞᱟ ᱵᱚᱱ ᱠᱟᱛᱷᱟ ᱵᱮᱥᱤ ᱵᱟᱝ ᱵᱟᱹᱲᱛᱤ ᱠᱟᱛᱮ ᱵᱷᱤᱰᱤᱭᱳ ᱵᱚᱱ ᱮᱛᱚᱦᱚᱵ ᱞᱮᱜᱮ᱾ ᱛᱚ ᱜᱟᱛᱮ ᱠᱚ, ᱵᱷᱤᱰᱤᱭᱳ ᱮᱛᱚᱦᱚᱵ ᱢᱟᱲᱟᱝ ᱤᱧ ᱢᱮᱱᱟ, ᱡᱚᱛᱚ ᱦᱚᱲ ᱱᱚᱣᱟ ᱵᱷᱤᱰᱤᱭᱳ ᱫᱚᱵᱚᱱ ᱞᱟᱭᱤᱠ ᱠᱟᱜ ᱢᱟ, ᱟᱨ ᱡᱟᱦᱟᱸ ᱛᱤᱱᱟᱹᱜ ᱜᱮ ᱱᱟᱣᱟ ᱦᱚᱲ ᱢᱮᱱᱟᱜ ᱵᱚᱱᱟ, ᱱᱚᱣᱟ ᱪᱮᱱᱮᱞ ᱵᱚᱱ ᱥᱟᱵᱥᱠᱨᱟᱭᱤᱵ ᱢᱟ᱾ ᱛᱚ ᱯᱨᱚᱛᱷᱚᱢᱚᱛᱚ ᱟᱵᱚ ᱯᱞᱮ ᱥᱴᱳᱨ ᱨᱮ ᱥᱮᱱᱚᱜ ᱦᱩᱭᱩᱜ ᱛᱟᱵᱚᱱᱟ᱾ ᱯᱞᱮ ᱥᱴᱳᱨ ᱨᱮ ᱥᱮᱱ ᱠᱟᱛᱮ ᱱᱚᱰᱮ ᱚᱱᱟ ᱮᱯᱞᱤᱠᱮᱥᱚᱱ ᱨᱮᱱᱟᱜ ᱧᱩᱛᱩᱢ ᱥᱟᱨᱪ ᱦᱩᱭᱩᱜᱼᱟ᱾ ᱧᱩᱛᱩᱢ ᱫᱚ ᱦᱩᱭᱩᱜ ᱠᱟᱱᱟ ᱟᱨᱳᱜᱽᱜᱚ ᱥᱮᱛᱩ᱾ ᱟᱨᱳᱜᱽᱜᱚ ᱥᱮᱛᱩ ᱯᱨᱚᱛᱷᱚᱢ ᱨᱮᱜᱮ ᱡᱟᱦᱟᱸ ᱮᱯᱞᱤᱠᱮᱥᱚᱱ ᱢᱮᱱᱟᱜᱼᱟ, ᱯᱨᱟᱭ 10 ᱢᱤᱞᱤᱭᱚᱱ ᱯᱞᱟᱥ ᱦᱚᱲ ᱠᱚ ᱰᱟᱣᱩᱱᱞᱳᱰ ᱟᱠᱟᱫᱟ, ᱚᱱᱟᱴᱟᱜ ᱰᱟᱣᱩᱱᱞᱳᱰ ᱦᱩᱭᱩᱜ ᱛᱟᱵᱚᱱᱟ᱾ ᱱᱮᱴ ᱛᱷᱚᱲᱟ ᱥᱞᱳ ᱪᱟᱞᱟᱜ ᱠᱟᱱᱛᱮ ᱠᱤᱪᱷᱩ ᱯᱨᱚᱵᱞᱮᱢ ᱦᱩᱭᱩᱜ ᱠᱟᱱᱟ, ᱵᱟᱹᱲᱤᱡ ᱟᱞᱚᱯᱮ ᱢᱚᱱᱮ ᱛᱟᱵᱚᱱᱟ᱾ ᱡᱟᱥᱴ ᱱᱚᱜᱼᱚᱭ ᱤᱱᱥᱴᱚᱞ ᱟᱠᱟᱱᱟ, ᱚᱱᱟ ᱛᱟᱭᱚᱢ ᱳᱯᱮᱱ ᱦᱩᱭᱩᱜᱼᱟ᱾ ᱳᱯᱮᱱ ᱠᱟᱛᱮ ᱱᱚᱰᱮ ᱱᱤᱡᱮᱨᱟᱜ ᱵᱷᱟᱥᱟ ᱥᱤᱞᱮᱠᱴ ᱦᱩᱭᱩᱜᱼᱟ, ᱚᱨᱛᱷᱟᱛ ᱤᱧ ᱫᱚ ᱡᱚᱠᱷᱚᱱ ᱳᱭᱮᱥᱴ ᱵᱮᱝᱜᱚᱞ ᱠᱷᱚᱱ ᱠᱟᱹᱱᱟᱹᱧ, ᱛᱚ ᱤᱧ ᱫᱚ ᱵᱟᱝᱞᱟᱧ ᱥᱤᱞᱮᱠᱴ ᱠᱮᱫᱟ᱾ ᱛᱟᱨᱯᱚᱨᱮ ᱱᱮᱠᱥᱴ᱾ ᱛᱟᱨᱯᱚᱨ ᱱᱚᱜᱼᱚ ᱱᱚᱝᱠᱟ ᱢᱤᱫᱴᱟᱝ ᱤᱱᱴᱟᱨᱯᱷᱮᱥ ᱦᱤᱡᱩᱜᱼᱟ᱾ ᱱᱚᱣᱟ ᱠᱚ ᱟᱯᱮᱭᱟᱜ ᱤᱪᱪᱷᱟ ᱦᱩᱭ ᱞᱮᱱᱠᱷᱟᱱ ᱯᱮ ᱯᱟᱲᱦᱟᱣ ᱫᱟᱲᱮᱭᱟᱜ ᱛᱟᱵᱚᱱᱟ᱾ ᱛᱟᱨᱯᱚᱨ ᱱᱚᱰᱮ ᱨᱮᱡᱤᱥᱴᱟᱨ, ᱰᱤᱵᱷᱟᱭᱤᱥ ᱨᱮᱱᱟᱜ ᱞᱳᱠᱮᱥᱚᱱ ᱠᱤᱱᱛᱩ ᱱᱚᱰᱮ ᱥᱚᱵ ᱥᱚᱢᱚᱭ ᱚᱱ ᱫᱚᱦᱚ ᱠᱟᱜ ᱦᱩᱭᱩᱜᱼᱟ, ᱥᱟᱶᱛᱮ ᱵᱞᱩᱴᱩᱛᱷ ᱦᱚᱸ ᱚᱱ ᱫᱚᱦᱚ ᱠᱟᱜ ᱦᱩᱭᱩᱜᱼᱟ᱾ ᱰᱟᱴᱟ ᱥᱮᱭᱟᱨ ᱨᱮᱱᱟᱜ ᱚᱯᱥᱮᱱ ᱢᱮᱱᱟᱜᱼᱟ, ᱚᱨᱛᱷᱟᱛ ᱱᱚᱣᱟ ᱰᱟᱴᱟ ᱫᱚ ᱡᱟᱦᱟᱸ ᱛᱤᱱᱟᱹᱜ ᱠᱷᱚᱨᱚᱪᱚᱜᱼᱟ, ᱚᱱᱟ ᱫᱚ ᱥᱩᱫᱷᱩ ᱢᱟᱛᱨᱚ ᱵᱷᱟᱨᱚᱛ ᱥᱚᱨᱠᱟᱨ ᱴᱷᱮᱱ ᱜᱮ ᱥᱮᱱᱚᱜᱼᱟ᱾ ᱛᱚ ᱱᱚᱰᱮ ᱡᱩᱫᱤ ᱟᱵᱚ ᱨᱟᱡᱤ ᱵᱚᱱ ᱛᱟᱦᱮᱱᱟ, ᱛᱟᱦᱚᱞᱮ ᱠᱷᱟᱱ ᱫᱚ ᱟᱢᱤ ᱨᱟᱡᱤ ᱨᱮ ᱠᱞᱤᱠ ᱦᱩᱭᱩᱜᱼᱟ᱾ ᱱᱚᱰᱮ ᱰᱤᱵᱷᱟᱭᱤᱥ ᱮᱞᱟᱣ ᱦᱩᱭᱩᱜᱼᱟ᱾ ᱱᱚᱰᱮ ᱱᱤᱡᱮᱨᱟᱜ ᱢᱳᱵᱟᱭᱤᱞ ᱱᱟᱢᱵᱟᱨ, ᱱᱤᱡᱮᱨᱟᱜ ᱱᱟᱢᱵᱟᱨ ᱚᱞ ᱠᱟᱛᱮ ᱱᱚᱰᱮ ᱡᱚᱢᱟ ᱫᱤᱱ ᱨᱮ ᱠᱞᱤᱠ ᱦᱩᱭᱩᱜᱼᱟ᱾ ᱛᱟᱨᱯᱚᱨᱮ ᱱᱤᱡᱮᱨᱟᱜ ᱱᱟᱢᱵᱟᱨ ᱨᱮ ᱢᱤᱫᱴᱟᱝ OTP ᱦᱤᱡᱩᱜᱼᱟ᱾ ᱚᱱᱟ OTP ᱯᱟᱨᱚᱢ ᱠᱟᱛᱮ ᱱᱚᱰᱮ ᱢᱤᱫᱴᱟᱝ ᱚᱯᱥᱮᱱ ᱦᱤᱡᱩᱜᱼᱟ, ᱡᱟᱦᱟᱸ ᱴᱷᱮᱱ ᱫᱚ ᱱᱤᱡᱮᱨᱟᱜ ᱵᱮᱠᱛᱤᱜᱚᱛᱚ ᱛᱚᱛᱛᱷᱚ ᱠᱚ ᱦᱟᱛᱟᱣᱟ᱾ ᱚᱸᱰᱮ ᱡᱩᱫᱤ ᱟᱵᱮᱱ ᱯᱩᱨᱩᱥ ᱦᱩᱭᱩᱜ ᱟᱵᱮᱱ, ᱛᱟᱦᱚᱞᱮ ᱠᱷᱟᱱ ᱫᱚ ᱯᱩᱨᱩᱥ ᱮᱢᱟᱜ ᱦᱩᱭᱩᱜᱼᱟ, ᱢᱚᱦᱤᱞᱟ ᱠᱷᱟᱱ ᱫᱚ ᱢᱚᱦᱤᱞᱟ, ᱚᱱᱱᱟᱱᱱᱚ ᱠᱷᱟᱱ ᱫᱚ ᱚᱱᱱᱟᱱᱱᱚ᱾ ᱚᱨᱛᱷᱟᱛ ᱤᱧ ᱫᱚ ᱤᱧ ᱯᱩᱨᱩᱥ ᱠᱟᱹᱱᱟᱹᱧ, ᱛᱚ ᱚᱱᱟᱛᱮ ᱤᱧ ᱯᱩᱨᱩᱥ ᱤᱧ ᱫᱟᱵᱟᱣ ᱠᱮᱫᱟ᱾ ᱯᱩᱨᱟᱹ ᱱᱟᱢ, ᱱᱚᱰᱮ ᱱᱤᱡᱮᱨᱟᱜ ᱧᱩᱛᱩᱢ ᱞᱟᱜᱟᱜᱼᱟ᱾ ᱱᱮᱠᱥᱴ ᱵᱚᱭᱚᱥ᱾ ᱟᱨ ᱱᱚᱰᱮ ᱱᱤᱡᱮᱨᱟᱜ ᱯᱮᱥᱟᱭ ᱞᱟᱹᱭᱫᱟ, ᱰᱟᱠᱛᱟᱨ, ᱱᱟᱨᱥ, ᱯᱩᱞᱤᱥ ᱚᱯᱷᱤᱥᱟᱨ᱾ ᱛᱚ ᱤᱧ ᱫᱚ ᱚᱱᱟ ᱠᱚ ᱢᱩᱫᱽᱨᱮ ᱚᱠᱚᱭᱴᱟᱜ ᱜᱮ ᱵᱟᱝ ᱠᱟᱹᱱᱟᱹᱧ, ᱛᱚ ᱱᱚᱰᱮᱧ ᱮᱢᱟᱜᱼᱟ ᱩᱯᱚᱨ ᱠᱳᱱᱳᱴᱟᱭ ᱱᱚᱭ᱾ ᱛᱟᱨᱯᱚᱨᱮ ᱢᱮᱱᱫᱟ, ᱜᱚᱛᱚ 30 ᱫᱤᱱᱮ ᱠᱚᱱ ᱠᱚᱱ ᱫᱮᱥ ᱵᱷᱨᱚᱢᱚᱱ ᱠᱚᱨᱮᱪᱷᱮᱱ, ᱚᱨᱛᱷᱟᱛ ᱟᱵᱚ ᱡᱩᱫᱤ ᱡᱟᱦᱟᱸᱭ 30 ᱫᱤᱱ ᱢᱚᱫᱽᱫᱷᱮ ᱨᱮ ᱡᱟᱦᱟᱸ ᱡᱟᱦᱟᱸ ᱫᱮᱥ ᱵᱚᱱ ᱫᱟᱬᱟ ᱟᱠᱟᱫ ᱠᱷᱟᱱ, ᱚᱱᱟ ᱫᱮᱥ ᱨᱮᱱᱟᱜ ᱧᱩᱛᱩᱢ ᱦᱚᱸ ᱱᱚᱰᱮ ᱚᱞᱨᱮᱰᱤ ᱢᱮᱱᱟᱜᱼᱟ, ᱡᱚᱛᱚ ᱫᱮᱥ ᱨᱮᱱᱟᱜ ᱜᱮ ᱢᱮᱱᱟᱜᱼᱟ᱾ ᱛᱚ ᱟᱵᱚ ᱡᱩᱫᱤ ᱵᱚᱱ ᱫᱟᱬᱟ ᱟᱠᱟᱫᱟ, ᱛᱟᱦᱚᱞᱮ ᱠᱷᱟᱱ ᱫᱚ ᱚᱱᱟ ᱨᱮᱱᱟᱜ ᱧᱩᱛᱩᱢ ᱵᱚᱱ ᱮᱢᱟᱜ ᱢᱟ᱾ ᱟᱨ ᱡᱩᱫᱤ ᱚᱱᱠᱟ ᱫᱮᱥ ᱨᱮᱦᱚᱸ ᱵᱟᱵᱚᱱ ᱫᱟᱬᱟ ᱟᱠᱟᱫᱟ, ᱛᱟᱦᱚᱞᱮ ᱠᱷᱟᱱ ᱫᱚ ᱱᱚᱱ ᱨᱮᱵᱚᱱ ᱠᱞᱤᱠ ᱠᱟᱜ ᱢᱟ᱾ ᱛᱟᱨᱯᱚᱨᱮ ᱱᱚᱰᱮ ᱡᱮ ᱡᱟᱦᱟᱸ ᱵᱷᱮᱞᱮᱱᱴᱤᱭᱟᱨ ᱨᱮᱱᱟᱜ ᱟᱵᱮᱫᱚᱱ ᱦᱩᱭ ᱞᱮᱱᱟ ᱠᱚᱭᱮᱠ ᱫᱤᱱ ᱞᱟᱦᱟ, ᱥᱮ ᱱᱤᱛᱚᱜ ᱜᱮ ᱦᱚᱭᱛᱳ ᱪᱟᱞᱟᱜ ᱠᱟᱱ ᱜᱮᱭᱟ, ᱛᱚ ᱚᱸᱰᱮ ᱢᱮᱱᱫᱟ ᱡᱩᱫᱤ ᱟᱯᱱᱤ ᱯᱨᱚᱭᱳᱡᱚᱱ ᱥᱚᱢᱚᱭ ᱥᱮᱪᱪᱷᱟᱥᱮᱵᱚᱠ ᱯᱨᱚᱥᱛᱩᱛ, ᱛᱚ ᱟᱵᱮᱱ ᱡᱩᱫᱤ ᱚᱱᱟ ᱥᱮᱪᱪᱷᱟᱥᱮᱵᱚᱠ ᱞᱟᱹᱜᱤᱫ ᱯᱨᱚᱥᱛᱩᱛ ᱢᱮᱱᱟᱜ ᱵᱮᱱᱟ, ᱛᱟᱦᱚᱞᱮ ᱠᱷᱟᱱ ᱫᱚ ᱦᱮᱸ ᱨᱮᱵᱮᱱ ᱮᱢ ᱫᱟᱲᱮᱭᱟᱜᱼᱟ᱾ ᱛᱟᱨᱯᱚᱨ ᱱᱤᱥᱪᱤᱛ ᱡᱚᱢᱟ ᱫᱤᱱ ᱯᱩᱱᱚᱨᱟᱭ ᱥᱩᱨᱩ᱾ ᱛᱚ ᱱᱚᱰᱮ ᱡᱩᱫᱤ ᱟᱵᱮᱱ ᱯᱩᱱᱚᱨᱟᱭ ᱥᱩᱨᱩ ᱥᱟᱱᱟᱭᱮᱫ ᱵᱮᱱᱟ, ᱚᱱᱟ ᱠᱚ ᱚᱨᱛᱷᱟᱛ ᱡᱟᱦᱟᱸᱴᱟᱜ ᱵᱷᱩᱞ ᱵᱮᱱ ᱢᱚᱱᱮ ᱠᱟᱫᱟ, ᱛᱟᱦᱚᱞᱮ ᱠᱷᱟᱱ ᱫᱚ ᱥᱚᱝᱥᱳᱫᱷᱚᱱ ᱫᱟᱲᱮᱭᱟᱜᱼᱟ᱾ ᱟᱨ ᱡᱩᱫᱤ ᱴᱷᱤᱠ ᱜᱮ ᱛᱟᱵᱮᱱᱟ, ᱛᱟᱦᱚᱞᱮ ᱠᱷᱟᱱ ᱫᱚ ᱡᱚᱢᱟ ᱫᱤᱱ ᱨᱮᱵᱮᱱ ᱠᱞᱤᱠ ᱫᱟᱲᱮᱭᱟᱜᱼᱟ᱾ ᱛᱟᱨᱯᱚᱨᱮ ᱱᱚᱰᱮ ᱢᱤᱫᱴᱟᱝ ᱚᱯᱥᱮᱱ ᱦᱤᱡᱩᱜᱼᱟ, ᱟᱯᱱᱤ ᱠᱤ ᱵᱷᱟᱞᱚ ᱟᱪᱷᱮᱱ? ᱚᱨᱛᱷᱟᱛ ᱟᱵᱮᱱ ᱡᱩᱫᱤ ᱱᱤᱛᱚᱜ ᱠᱳᱱᱳ ᱨᱚᱠᱚᱢ ᱯᱨᱚᱵᱞᱮᱢ ᱵᱟᱵᱮᱱ ᱵᱩᱡᱽ ᱮᱫᱟ, ᱛᱟᱦᱚᱞᱮ ᱠᱷᱟᱱ ᱫᱚ ᱟᱵᱮᱱ ᱦᱮᱸ ᱨᱮᱵᱮᱱ ᱠᱞᱤᱠᱟ᱾ ᱟᱨ ᱱᱚᱰᱮ ᱢᱤᱫᱴᱟᱝ ᱥᱚᱢᱩᱞᱞᱟᱭᱚᱱ 20 ᱥᱮᱠᱮᱱᱰ ᱨᱮᱱᱟᱜ ᱯᱚᱨᱤᱠᱠᱷᱟ ᱦᱩᱭᱩᱜᱼᱟ, ᱚᱱᱟ ᱯᱚᱨᱤᱠᱠᱷᱟ ᱟᱵᱮᱱ ᱮᱢᱟᱜ ᱛᱟᱵᱮᱱ ᱦᱩᱭᱩᱜᱼᱟ᱾ ᱡᱩᱫᱤ ᱟᱵᱮᱱ ᱨᱟᱹᱡᱤ ᱢᱮᱱᱟᱜ ᱵᱮᱱᱟ, ᱛᱟᱦᱚᱞᱮ ᱠᱷᱟᱱ ᱫᱚ ᱦᱮᱸ, ᱟᱨ ᱡᱩᱫᱤ ᱟᱵᱮᱱ ᱱᱤᱛᱚᱜ ᱠᱚᱨᱟᱣ ᱞᱟᱹᱜᱤᱫ ᱨᱟᱹᱡᱤ ᱵᱟᱹᱱᱩᱜ ᱵᱮᱱᱟ, ᱛᱟᱦᱚᱞᱮ ᱠᱷᱟᱱ ᱫᱚ ᱟᱵᱮᱱ ᱯᱚᱨᱮ ᱵᱮᱱ ᱮᱢ ᱫᱟᱲᱮᱭᱟᱜᱼᱟ᱾ ᱛᱚ ᱤᱧ ᱫᱚ ᱱᱤᱛᱚᱜ ᱡᱚᱠᱷᱚᱱ ᱠᱚᱨᱟᱣ ᱞᱟᱹᱜᱤᱫ ᱨᱟᱹᱡᱤ ᱢᱤᱱᱟᱹᱧᱟ, ᱛᱚ ᱤᱧ ᱫᱚ ᱦᱮᱸ ᱨᱤᱧ ᱠᱞᱤᱠ ᱠᱮᱫᱟ᱾ ᱛᱟᱨᱯᱚᱨ ᱱᱚᱰᱮ ᱠᱚᱭᱮᱠᱴᱟ ᱚᱯᱥᱮᱱ ᱦᱤᱡᱩᱜᱼᱟ, ᱡᱮ ᱟᱯᱱᱤ ᱠᱤ ᱱᱤᱪᱮᱨ ᱛᱟᱞᱤᱠᱟᱵᱷᱩᱠᱛᱚ ᱩᱯᱚᱥᱚᱨᱜᱮᱨ ᱠᱳᱱᱳᱴᱤ ᱚᱱᱩᱵᱷᱚᱵ ᱠᱚᱨᱪᱷᱮᱱ, ᱚᱨᱛᱷᱟᱛ ᱠᱟᱥᱤ, ᱡᱚᱨ, ᱥᱟᱥᱠᱚᱥᱴᱚ᱾ ᱛᱚ ᱡᱩᱫᱤ ᱤᱧ ᱠᱷᱩᱜ ᱥᱮ ᱨᱩᱣᱟᱹ ᱠᱤᱝᱵᱟ ᱱᱤᱥᱥᱟᱥ ᱦᱟᱛᱟᱣ ᱛᱮ ᱡᱩᱫᱤ ᱠᱳᱱᱳ ᱠᱚᱥᱴᱚᱧ ᱵᱩᱡᱽ ᱮᱫᱟ, ᱛᱟᱦᱚᱞᱮ ᱠᱷᱟᱱ ᱫᱚ ᱱᱚᱰᱮ ᱚᱱᱟ ᱵᱚᱱ ᱮᱢᱟᱜ ᱢᱟ᱾ ᱛᱚ ᱤᱧ ᱫᱚ ᱚᱠᱟᱴᱟᱜ ᱦᱚᱸ ᱵᱟᱹᱧ ᱵᱩᱡᱽ ᱮᱫᱟ, ᱛᱚ ᱛᱚ ᱩᱯᱚᱨᱮᱨ ᱠᱮ ᱚᱱᱟᱛᱤᱧ ᱠᱞᱤᱠ ᱠᱮᱫᱟ᱾ ᱛᱟᱨᱯᱚᱨᱮ ᱦᱤᱡᱩᱜ ᱠᱟᱱᱟ, আপনারা কি কোনো নিম্নলিখিত রোগের একটিতে ভুগছেন? ᱢᱟᱱᱮ ᱚᱞᱨᱮᱰᱤ ᱟᱢ ᱡᱩᱫᱤ ᱰᱟᱭᱟᱵᱮᱴᱤᱥ, ᱦᱟᱭᱯᱟᱨ ᱴᱮᱱᱥᱚᱱ, ᱯᱷᱩᱥᱯᱷᱩᱥᱮᱨ ᱨᱳᱜᱽ, ᱦᱨᱤᱫ ᱨᱳᱜᱽ ᱠᱚᱛᱮ ᱡᱩᱫᱤ ᱡᱟᱦᱟᱸ ᱛᱤᱥ ᱚᱱᱟ ᱠᱚ ᱡᱷᱟᱢᱮᱞᱟ ᱠᱷᱚᱱ ᱟᱢ ᱯᱟᱨᱚᱢ ᱵᱟᱲᱟ ᱟᱠᱟᱱᱟ, ᱚᱨᱛᱷᱟᱛ ᱤᱧ ᱫᱚ ᱚᱱᱟ ᱠᱚ ᱱᱤᱛᱚᱜ ᱫᱷᱟᱹᱵᱤᱡ ᱛᱮ ᱚᱠᱟᱴᱟᱜ ᱜᱮ ᱵᱟᱝ ᱧᱟᱢ ᱠᱟᱫᱤᱧᱟ, ᱚᱱᱟᱛᱮ ᱩᱯᱚᱨᱮᱨ ᱠᱮ ᱚᱱᱟ ᱨᱤᱧ ᱠᱞᱤᱠ ᱠᱟᱜ ᱠᱟᱱᱟ᱾ ᱛᱟᱨᱯᱚᱨ আপনি কি গত 14 দিনে বিদেশ ভ্রমণ করেছেন? ᱚᱨᱛᱷᱟᱛ ᱟᱵᱮᱱ ᱡᱩᱫᱤ 14 ᱫᱤᱱ ᱵᱷᱤᱛᱤᱨ ᱨᱮ, ᱢᱟᱱᱮ ᱪᱟᱞᱟᱣᱮᱱ 14 ᱫᱤᱱ ᱨᱮ ᱡᱟᱦᱟᱸᱭ ᱮᱴᱟᱜ ᱫᱮᱥ ᱠᱚᱵᱮᱱ ᱫᱟᱬᱟ ᱟᱠᱟᱫᱟ, ᱡᱩᱫᱤ ᱦᱮᱸ, ᱛᱟᱦᱚᱞᱮ ᱠᱷᱟᱱ ᱫᱚ ᱦᱮᱸ, ᱟᱨ ᱡᱩᱫᱤ ᱵᱟᱝ ᱠᱷᱟᱱ ᱫᱚ ᱵᱟᱝ᱾ ᱛᱚ ᱤᱧ ᱫᱚ ᱡᱚᱠᱷᱚᱱ ᱵᱟᱹᱧ ᱫᱟᱬᱟ ᱟᱠᱟᱫᱟ, ᱛᱚ ᱚᱱᱟ ᱨᱤᱧ ᱠᱞᱤᱠ ᱠᱮᱫᱟ᱾ ᱛᱟᱨᱯᱚᱨ ᱱᱚᱰᱮ ᱢᱮᱱᱫᱟ ᱡᱮ ᱟᱵᱮᱱ ᱡᱩᱫᱤ ᱡᱟᱦᱟᱸᱭ ᱚᱱᱠᱟ ᱠᱳᱨᱳᱱᱟ ᱟᱠᱨᱟᱱᱛᱚ ᱵᱮᱠᱛᱤ ᱥᱟᱶ ᱵᱮᱱ ᱧᱟᱯᱟᱢ ᱵᱟᱲᱟ ᱟᱠᱟᱱᱟ, ᱛᱚ ᱤᱧ ᱫᱚ ᱡᱚᱠᱷᱚᱱ ᱵᱟᱹᱧ ᱧᱟᱯᱟᱢ ᱠᱟᱱᱟ, ᱛᱚ ᱵᱟᱝ᱾ ᱛᱚ আমি একজন স্বাস্থ্যকর্মী এবং প্রতিরক্ষামূলক সামগ্রী ছাড়াই আমি একটি নিশ্চিত রোগীর সেবা করেছি। ᱛᱚ ᱤᱧ ᱫᱚ ᱚᱱᱠᱟᱱ ᱦᱚᱸᱧ ᱵᱟᱝ ᱠᱟᱱᱟ᱾ ᱛᱚ ᱱᱚᱣᱟ ᱞᱟᱛᱟᱨ ᱩᱯᱚᱨᱮᱨ ᱠᱮ ᱚᱱᱟᱛᱤᱧ ᱠᱞᱤᱠ ᱠᱮᱫᱟ᱾ ᱛᱟᱨᱯᱚᱨᱮ ᱢᱮᱱ ᱠᱮᱫᱟ ᱡᱮ ᱩᱛᱛᱚᱨ ᱦᱮᱡ ᱮᱱᱟ, চমৎকার, আমরা আপনাকে বাড়িতে থাকার এবং আত্মবিচ্ছিন্ন করার সুপারিশ দিচ্ছি। ᱛᱟᱨ ᱢᱟᱱᱮ ᱤᱧᱟᱹᱜ ᱫᱚ ᱠᱳᱱᱳ ᱨᱳᱜᱽ ᱜᱮ ᱵᱟᱹᱱᱩᱜ ᱛᱤᱧᱟᱹ᱾ ᱛᱚ ᱤᱧ ᱚᱨᱛᱷᱟᱛ ᱤᱧ ᱱᱤᱛᱚᱜ ᱚᱲᱟᱜ ᱨᱮᱜᱮ ᱛᱟᱦᱮᱱ ᱠᱚ ᱢᱮᱛᱟᱹᱧ ᱠᱟᱱᱟ᱾ ᱛᱚ ᱱᱚᱰᱮ ᱳᱠᱮ ᱨᱤᱧ ᱠᱞᱤᱠ ᱠᱮᱫᱟ᱾ You are safe. ᱱᱚᱰᱮ ᱤᱧᱟᱹᱜ ᱚᱠᱟᱴᱟᱜ ᱜᱮ ᱱᱚᱣᱟ ᱠᱚ ᱢᱚᱫᱽᱫᱷᱮ ᱨᱮ ᱯᱨᱚᱵᱞᱮᱢ ᱵᱟᱹᱱᱩᱜ ᱛᱤᱧᱟᱹ᱾ ᱛᱟᱨᱯᱚᱨ ᱱᱚᱰᱮ ᱵᱮᱠ ᱨᱤᱧ ᱦᱤᱡᱩᱜ ᱠᱟᱱᱟ᱾ ᱛᱚ ᱱᱚᱝᱠᱟ ᱠᱟᱛᱮᱫ ᱜᱮ ᱟᱵᱚ ᱵᱚᱱ ᱧᱮᱞ ᱫᱟᱲᱮᱭᱟᱜᱼᱟ, ᱡᱟᱦᱟᱸᱭ ᱠᱚ ᱡᱩᱫᱤ ᱟᱵᱚ ᱠᱳᱨᱳᱱᱟ ᱟᱠᱨᱟᱱᱛᱚ ᱢᱮᱱᱟᱜ ᱵᱚᱱᱟ, ᱛᱟᱦᱚᱞᱮ ᱠᱷᱟᱱ ᱫᱚ ᱚᱸᱰᱮ ᱵᱚᱱ ᱵᱩᱡᱽ ᱜᱮᱭᱟ᱾ ᱛᱟᱦᱚᱞᱮ ᱟᱥᱟᱜ ᱠᱟᱹᱱᱟᱹᱧ ᱛᱮᱦᱮᱧᱟᱜ ᱵᱷᱤᱰᱤᱭᱳ ᱦᱚᱭᱛᱳ ᱡᱚᱛᱚ ᱦᱚᱲ ᱵᱚᱱ ᱠᱩᱥᱤ ᱠᱟᱫᱟ᱾ ᱠᱩᱥᱤᱭᱟᱜ ᱠᱷᱟᱱ ᱵᱚᱱ ᱚᱵᱚᱥᱥᱳᱭ ᱢᱤᱫᱴᱟᱝ ᱵᱚᱱ ᱞᱟᱭᱤᱠ ᱟᱜ ᱢᱟ, ᱟᱨ ᱡᱟᱦᱟᱸ ᱛᱤᱱᱟᱹᱜ ᱜᱮ ᱱᱟᱣᱟ ᱦᱚᱲ ᱢᱮᱱᱟᱜ ᱵᱚᱱ ᱛᱟᱵᱚᱱᱟ, ᱱᱚᱣᱟ ᱵᱷᱤᱰᱤᱭᱳ ᱵᱚᱱ ᱠᱩᱥᱤᱭᱟᱜ ᱢᱟ ᱩᱱᱠᱩ ᱠᱚ, ᱟᱨ ᱪᱮᱱᱮᱞ ᱵᱚᱱ ᱥᱟᱵᱥᱠᱨᱟᱭᱤᱵ ᱢᱟ, ᱠᱟᱨᱚᱱ ᱡᱚᱠᱷᱚᱱ ᱜᱮ ᱱᱚᱣᱟ ᱪᱮᱱᱮᱞ ᱨᱮ ᱱᱟᱣᱟ ᱱᱟᱣᱟ ᱵᱷᱤᱰᱤᱭᱳᱧ ᱟᱯᱞᱳᱰᱟ ᱦᱟᱸᱜ, ᱛᱚ ᱩᱱᱨᱮ ᱟᱵᱚᱣᱟᱜ ᱠᱟᱡᱽ ᱨᱮ ᱞᱟᱜᱟᱜᱼᱟ, ᱠᱟᱨᱚᱱ ᱡᱚᱛᱚ ᱠᱷᱚᱱᱟᱜ ᱢᱟᱲᱟᱝ ᱱᱳᱴᱤᱯᱷᱤᱠᱮᱥᱚᱱ ᱵᱚᱱ ᱧᱟᱢᱟ᱾